ᱤᱧ ᱥᱚᱸᱜᱮ ᱛᱮ ᱨᱟᱡᱽ ᱦᱚᱸ ᱢᱮᱱᱟᱭᱟ, ᱠᱩᱞᱤ ᱞᱮᱜᱟᱭᱟ ᱵᱚᱱ ᱪᱮᱫ ᱞᱮᱠᱟᱭ ᱟᱹᱭᱠᱟᱹᱣ ᱮᱫᱟ ᱱᱚᱰᱮ ᱞᱩᱞᱩ ᱢᱚᱞ ᱨᱮ ᱦᱮᱡ ᱠᱟᱛᱮ᱾ ᱪᱮᱫ ᱞᱮᱠᱟᱢ ᱟᱹᱭᱠᱟᱹᱣ ᱮᱫᱟ ᱱᱚᱰᱮ ᱦᱮᱡ ᱠᱟᱛᱮ? ᱪᱮᱫ ᱤᱧ ᱞᱟᱹᱭᱟ ᱵᱚᱭᱦᱟ, ᱵᱟᱹᱧ ᱦᱮᱡ ᱵᱟᱲᱟ ᱠᱟᱛᱮ ᱯᱷᱟᱥᱴ ᱴᱟᱭᱤᱢ ᱠᱟᱱ ᱛᱤᱧᱟᱹ ᱤᱧ ᱫᱚ ᱱᱚᱰᱮ ᱦᱮᱡ ᱠᱟᱛᱮ ᱵᱚᱞᱮ᱾ ᱛᱚ ᱜᱟᱛᱮ ᱠᱚ, ᱛᱮᱦᱮᱧ ᱞᱮ ᱪᱟᱞᱟᱜ ᱠᱟᱱᱟ ᱤᱱᱰᱤᱭᱟ ᱨᱮᱭᱟᱜ ᱡᱚᱛᱚ ᱠᱷᱚᱱ ᱞᱟᱹᱴᱩ ᱢᱚᱞ ᱛᱮ᱾ ᱱᱚᱜᱼᱚᱭ ᱱᱤᱛᱚᱜ ᱜᱟᱹᱰᱤ ᱨᱮᱞᱮ ᱫᱮᱡ ᱟᱠᱟᱱᱟ᱾ ᱠᱟᱨᱤᱵ ᱟᱞᱮ ᱴᱷᱮᱡ ᱠᱷᱚᱱ ᱠᱚᱢ ᱥᱮ ᱠᱚᱢ 30 ᱠᱤᱞᱳᱢᱤᱴᱟᱨ ᱥᱟᱺᱜᱤᱧ ᱨᱮ ᱢᱮᱱᱟᱜᱼᱟ᱾ ᱴᱷᱤᱠ ᱜᱮᱭᱟ, ᱛᱚᱵᱮ ᱚᱸᱰᱮ ᱵᱚᱱ ᱥᱮᱴᱮᱨ ᱞᱮᱱ ᱜᱮ, ᱚᱸᱰᱮᱱᱟᱜ ᱱᱟᱡᱟᱨᱟ ᱵᱚᱱ ᱧᱮᱞᱟ ᱛᱤᱱᱟᱹᱜ ᱢᱟᱨᱟᱝᱟ ᱢᱮᱱᱛᱮ ᱱᱚᱣᱟ ᱢᱚᱞ᱾ ᱡᱚᱦᱟᱨ ᱜᱮ ᱥᱟᱱᱟᱢ ᱠᱚ, ᱟᱨ ᱢᱤᱫᱴᱮᱡ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱟᱜ ᱠᱟᱹᱱᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱵᱚᱱᱟ᱾ ᱛᱮᱦᱮᱧ ᱦᱚᱸ ᱟᱨ ᱢᱤᱫ ᱫᱚᱢ ᱥᱚᱢᱚᱭ ᱤᱧ ᱧᱟᱢ ᱠᱟᱫᱟ ᱢᱤᱫᱴᱮᱡ ᱡᱚᱛᱚ ᱠᱷᱚᱱ ᱞᱟᱹᱴᱩ, ᱤᱱᱰᱤᱭᱟ ᱨᱮᱭᱟᱜ ᱡᱚᱛᱚ ᱠᱷᱚᱱ ᱞᱟᱹᱴᱩ ᱢᱚᱞ ᱨᱮ ᱦᱤᱡᱩᱜ ᱨᱮᱭᱟᱜ᱾ ᱟᱨ ᱚᱸᱰᱮ ᱜᱤᱧ ᱢᱚᱦᱰᱟᱣ ᱠᱟᱱᱟ ᱱᱤᱛᱚᱜ ᱫᱚ᱾ ᱟᱨ ᱱᱚᱜᱼᱚᱭ ᱥᱮᱴᱮᱨᱚᱜ ᱠᱟᱱᱟ ᱦᱟᱸᱜ᱾ ᱥᱚᱸᱜᱮ ᱛᱮ ᱟᱨᱦᱚᱸ ᱥᱚᱸᱜᱮ ᱛᱮ ᱯᱮ ᱦᱚᱲ ᱢᱮᱱᱟᱜ ᱠᱚᱣᱟ᱾ ᱟᱨ ᱱᱚᱛᱮ ᱨᱮ ᱤᱧ, ᱟᱨ ᱱᱚᱜᱼᱚᱭ ᱛᱤᱭᱳᱜᱚᱜ ᱠᱟᱱᱟ ᱦᱟᱸᱜ᱾ ᱱᱚᱣᱟ ᱢᱚᱞ ᱫᱚᱠᱚ ᱢᱮᱛᱟᱜᱼᱟ ᱞᱩᱞᱩ ᱢᱚᱞ᱾ ᱴᱷᱤᱠ ᱜᱮᱭᱟ, ᱥᱮᱴᱮᱨ ᱞᱮᱱ ᱜᱮᱵᱚᱱ, ᱧᱮᱞᱟᱵᱚᱱ ᱦᱟᱸᱜ ᱪᱮᱫ ᱞᱮᱠᱟᱱᱟ ᱱᱚᱣᱟ ᱢᱚᱞ ᱦᱟᱸᱜ, ᱟᱨ ᱪᱮᱫ ᱠᱚ ᱧᱟᱢᱚᱜ ᱠᱟᱱᱟ, ᱟᱨ ᱛᱤᱱ ᱢᱟᱨᱟᱝ ᱦᱟᱸᱜ, ᱡᱚᱛᱚ ᱵᱚᱱ ᱧᱮᱞᱟ᱾ ᱛᱚ, ᱱᱚᱜᱼᱚᱭ ᱱᱚᱣᱟ ᱢᱚᱞ ᱨᱮᱞᱮ ᱵᱚᱞᱚᱜ ᱞᱟᱹᱜᱤᱫ ᱦᱟᱸᱜ, ᱟᱨ ᱪᱚᱴ ᱨᱮᱵᱚᱱ ᱧᱮᱞ ᱫᱟᱲᱮᱭᱟᱜ ᱠᱟᱱᱟ, ᱱᱚᱜᱼᱚᱭ ᱞᱩᱞᱩ ᱦᱟᱭᱯᱟᱨ ᱢᱟᱨᱠᱮᱴ ᱚᱞ ᱠᱟᱱᱟ, ᱚᱸᱰᱮ ᱞᱩᱞᱩ ᱢᱚᱞ᱾ ᱟᱨ ᱱᱚᱜᱼᱚ ᱱᱚᱝᱠᱟ ᱛᱮ ᱵᱚᱞᱚᱜ ᱦᱩᱭᱩᱜ ᱠᱟᱱᱟ᱾ ᱟᱨ ᱤᱧ ᱱᱚᱜᱼᱚ ᱱᱚᱝᱠᱟ ᱛᱟᱭᱱᱚᱢ ᱛᱟᱭᱱᱚᱢ ᱛᱮ ᱦᱟᱸᱜ᱾ ᱱᱚᱣᱟ ᱢᱚᱞ ᱨᱮᱭᱟᱜ ᱯᱟᱨᱠᱤᱝ ᱮᱨᱤᱭᱟ ᱵᱚᱱ ᱧᱮᱞ ᱫᱟᱲᱮᱭᱟᱜ ᱠᱟᱱᱟ, ᱛᱤᱱᱟᱹᱜ ᱞᱟᱹᱴᱩ, ᱯᱩᱨᱟᱹ ᱥᱴᱮᱰᱤᱭᱟᱢ ᱞᱮᱠᱟ ᱧᱮᱞᱚᱜ ᱠᱟᱱᱟ, ᱟᱹᱰᱤ ᱢᱟᱨᱟᱝ ᱛᱮ᱾ ᱟᱨ ᱱᱚᱣᱟ ᱢᱚᱞ ᱵᱚᱱ ᱧᱮᱞ ᱫᱟᱲᱮᱭᱟᱜ ᱠᱟᱱᱟ, ᱱᱚᱣᱟ ᱢᱚᱞ ᱦᱚᱸ ᱛᱤᱱᱟᱹᱜ ᱞᱟᱹᱴᱩᱣᱟ ᱢᱮᱱᱛᱮ᱾ ᱴᱷᱤᱠ ᱜᱮᱭᱟ, ᱛᱚᱵᱮ ᱱᱤᱛᱚᱜ ᱢᱚᱞ ᱵᱷᱤᱛᱨᱤ ᱨᱮᱵᱚᱱ ᱵᱚᱞᱚ ᱞᱮᱱ ᱜᱮ, ᱚᱸᱰᱮᱱᱟᱜ ᱱᱟᱡᱟᱨᱟ ᱪᱮᱫ ᱞᱮᱠᱟ, ᱛᱤᱱᱟᱹᱜ ᱞᱟᱹᱴᱩᱣᱟ ᱟᱨ ᱪᱮᱫ ᱠᱚ ᱥᱟᱢᱟᱱ ᱧᱟᱢᱚᱜ ᱠᱟᱱᱟ᱾ ᱴᱷᱤᱠ ᱜᱮᱭᱟ, ᱛᱚᱵᱮ ᱵᱷᱤᱛᱨᱤ ᱥᱮᱫ ᱵᱚᱱ ᱵᱚᱞᱚ ᱞᱮᱱ ᱜᱮ᱾ ᱛᱚ ᱱᱤᱛᱚᱜ ᱱᱚᱜᱼᱚᱭ ᱮᱱᱴᱨᱮᱱᱥ ᱞᱮ ᱛᱤᱭᱳᱜ ᱮᱫᱟ ᱦᱟᱸᱜ᱾ ᱥᱟᱢᱟᱝ ᱨᱮ ᱱᱚᱜᱼᱚ ᱱᱚᱝᱠᱟ ᱮᱱᱴᱨᱮᱱᱥ ᱧᱮᱞᱚᱜ ᱠᱟᱱᱟ ᱦᱟᱸᱜ, ᱱᱚᱜᱼᱚ ᱱᱚᱝᱠᱟ᱾ ᱛᱚ ᱱᱤᱛᱚᱜ ᱦᱚᱸ ᱱᱚᱜᱼᱚᱭ ᱞᱮ ᱵᱚᱞᱚᱭᱮᱱᱟ᱾ ᱟᱨ ᱱᱚᱜᱼᱚ ᱱᱚᱝᱠᱟ ᱵᱚᱞᱚ ᱛᱚᱨᱟ ᱨᱮᱭᱟᱜ ᱱᱟᱡᱟᱨᱟ ᱧᱮᱞᱚᱜ ᱠᱟᱱᱟ᱾ ᱛᱚ ᱱᱤᱛᱚᱜ ᱱᱚᱣᱟ ᱢᱚᱞ ᱵᱷᱤᱛᱨᱤ ᱨᱮᱞᱮ ᱵᱚᱞᱚᱭᱮᱱᱟ᱾ ᱟᱨ ᱱᱚᱰᱮᱱᱟᱜ ᱱᱟᱡᱟᱨᱟ ᱦᱚᱸ ᱱᱚᱝᱠᱟ ᱧᱮᱞᱚᱜ ᱠᱟᱱᱟ᱾ ᱟᱨ ᱯᱟᱦᱞᱟ ᱠᱟᱫᱚᱢ ᱨᱮ ᱱᱚᱜᱼᱚ ᱱᱚᱝᱠᱟ ᱞᱤᱯᱷᱴ ᱢᱮᱱᱟᱜᱼᱟ, ᱟᱨ ᱞᱟᱛᱟᱨ ᱥᱮ ᱜᱨᱟᱣᱩᱱᱰ ᱯᱷᱞᱳᱨ ᱵᱚᱱ ᱧᱮᱞ ᱞᱮᱠᱷᱟᱱ ᱱᱚᱜᱼᱚ ᱱᱚᱝᱠᱟ ᱢᱮᱱᱟᱜᱼᱟ᱾ ᱟᱨ ᱱᱚᱰᱮᱱᱟᱜ ᱱᱟᱡᱟᱨᱟ ᱱᱚᱜᱼᱚ ᱱᱚᱝᱠᱟ ᱟᱹᱰᱤ ᱢᱟᱨᱟᱝ ᱮᱨᱤᱭᱟ ᱠᱟᱱᱟ ᱦᱟᱸᱜ, ᱴᱷᱤᱠ ᱜᱮᱭᱟ ᱦᱟᱸᱜ, ᱯᱩᱨᱟᱹ ᱵᱚᱱ ᱫᱟᱬᱟ ᱞᱟᱹᱜᱤᱫ᱾ ᱢᱚᱞ ᱵᱷᱤᱛᱨᱤ ᱨᱮ ᱱᱚᱣᱟ ᱜᱟᱹᱰᱤ ᱵᱚᱱ ᱧᱮᱞ ᱫᱟᱲᱮᱭᱟᱜ ᱠᱟᱱᱟ, ᱱᱚᱣᱟ ᱴᱚᱭ ᱴᱨᱮᱱ᱾ ᱱᱤᱛᱚᱜ ᱱᱚᱣᱟ ᱜᱨᱟᱣᱩᱱᱰ ᱯᱷᱞᱳᱨ ᱨᱮᱞᱮ ᱫᱟᱬᱟ ᱵᱟᱲᱟᱭ ᱠᱟᱱᱟ᱾ ᱱᱚᱰᱮᱱᱟᱜ ᱱᱟᱡᱟᱨᱟ ᱵᱚᱱ ᱧᱮᱞ ᱫᱟᱲᱮᱭᱟᱜ ᱠᱟᱱᱟ ᱟᱨ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱞᱟᱹᱴᱩᱣᱟ ᱢᱮᱱᱛᱮ ᱱᱚᱣᱟ ᱢᱚᱞ᱾ ᱤᱧ ᱥᱚᱸᱜᱮ ᱛᱮ ᱱᱤᱛᱚᱜ ᱠᱚᱢ ᱥᱮ ᱠᱚᱢ ᱴᱳᱴᱟᱞ ᱨᱮ ᱯᱩᱱ ᱦᱚᱲ ᱢᱮᱱᱟᱜ ᱞᱮᱭᱟ᱾ ᱤᱧ ᱥᱚᱸᱜᱮ ᱛᱮ ᱨᱟᱡᱩ ᱢᱮᱱᱟᱭᱟ, ᱠᱩᱞᱤ ᱞᱮᱜᱟᱭᱟ ᱵᱚᱱ ᱪᱮᱫ ᱞᱮᱠᱟᱭ ᱟᱹᱭᱠᱟᱹᱣ ᱮᱫᱟ ᱚᱱᱟ ᱞᱩᱞᱩ ᱢᱚᱞ ᱨᱮ ᱦᱮᱡ ᱠᱟᱛᱮ᱾ ᱪᱮᱫ ᱞᱮᱠᱟᱢ ᱟᱹᱭᱠᱟᱹᱣ ᱮᱫᱟ ᱱᱚᱰᱮ ᱦᱮᱡ ᱠᱟᱛᱮ? ᱤᱧ ᱞᱟᱹᱭᱟ ᱵᱚᱭᱦᱟ, ᱵᱟᱹᱧ ᱦᱮᱡ ᱵᱟᱲᱟ ᱠᱟᱛᱮ ᱵᱚᱞᱮ ᱯᱷᱟᱥᱴ ᱴᱟᱭᱤᱢ ᱠᱟᱱ ᱛᱤᱧᱟᱹ ᱤᱧ ᱫᱚ ᱱᱚᱰᱮ ᱦᱮᱡ ᱠᱟᱛᱮ ᱵᱚᱞᱮ᱾ फिर भी ऐसे लगा कि घुसने में आके कौन सा अरब सागर में हम घुस के अंदर ना डूब गए कि अभी यहाँ से बताने का मन नहीं कर रहा है, बाद में बताएंगे दोस्त। इतना इतना चीज़ है, ᱚᱱᱠᱟ ᱱᱚᱝᱠᱟ ᱪᱤᱡᱽ ᱦᱮᱱᱟᱜᱼᱟ ᱱᱚᱣᱟ ᱤᱭᱟᱹ ᱨᱮ, ᱡᱚ ᱠᱤ ᱛᱩᱢ ᱫᱮᱠᱷ ᱠᱟᱛᱮ ᱵᱟᱢ ᱵᱩᱡᱷᱟᱹᱣ ᱵᱚᱞᱮ ᱱᱚᱣᱟ ᱠᱚᱞᱯᱚᱱᱟ ᱠᱟᱱᱟ ᱥᱮ ᱨᱤᱭᱮᱞ ᱧᱮᱞ ᱠᱟᱛᱮ ᱪᱮᱫ ᱮᱢ ᱪᱤᱠᱟ ᱠᱟᱱᱟ᱾ ᱮᱠᱷᱟᱱ ᱵᱚᱱ ᱟᱸᱡᱚᱢ ᱵᱟᱲᱟ ᱟᱠᱟᱫ ᱛᱟᱦᱮᱱᱟ ᱞᱩᱞᱩ ᱢᱚᱞ, ᱞᱩᱞᱩ ᱢᱚᱞ, ᱥᱮ ᱵᱟᱝ? ᱦᱮᱸ᱾ ᱟᱨ ᱛᱮᱦᱮᱧ ᱱᱚᱰᱮ ᱞᱮ ᱦᱮᱡ ᱞᱮᱜᱟᱭᱮᱱᱟ᱾ ᱟᱹᱰᱤ ᱮᱦᱥᱟᱥ ᱞᱮ ᱠᱮᱫᱟ, ᱦᱮᱸ, ᱥᱟᱹᱨᱤ ᱜᱮ ᱦᱮᱱᱟᱜᱼᱟ ᱵᱚᱞᱮ ᱚᱱᱠᱟᱱ ᱪᱤᱡᱽ ᱠᱟᱱᱟ ᱡᱮ ᱵᱚᱞᱮ ᱥᱟᱭᱮᱫ ᱱᱚᱣᱟ ᱢᱚᱞ ᱨᱮ ᱡᱚᱛᱚ ᱢᱚᱞ ᱡᱤᱱᱤᱥ ᱨᱮ ᱧᱟᱢᱚᱜᱼᱟ᱾ ᱢᱚᱞ ᱫᱚ ᱵᱟᱝ, ᱥᱟᱭᱮᱫ ᱚᱱᱟ ᱤᱱᱰᱤᱭᱟ ᱨᱮ ᱯᱷᱟᱥᱴ ᱵᱟᱨ ᱨᱮ ᱚᱱᱠᱟᱱ ᱢᱚᱞ ᱨᱮ ᱵᱚᱞᱚ ᱟᱠᱟᱱᱟ ᱡᱮ ᱵᱚᱞᱮ ᱟᱡᱽᱱᱟᱵᱤ ᱜᱤᱧ ᱟᱹᱭᱠᱟᱹᱣ ᱠᱮᱫᱟ᱾ देखने में ऐसा लग रहा है कि गजब गजब हॉल, ये गजब गजब चीज। ᱟᱨ ᱥᱟᱢᱟᱝ ᱱᱟᱠᱷᱟ ᱨᱮᱵᱚᱱ ᱧᱮᱞ ᱫᱟᱲᱮᱭᱟᱜ ᱠᱟᱱᱟ, ᱱᱚᱰᱮ ᱡᱚᱢᱟᱜ ᱡᱤᱱᱤᱥ ᱠᱚ ᱢᱮᱱᱟᱜᱼᱟ᱾ ᱟᱨ ᱧᱮᱞᱮᱫ ᱠᱟᱱ ᱜᱮᱭᱟ ᱦᱟᱸᱜ ᱪᱮᱫ ᱠᱚᱞᱮ ᱠᱤᱨᱤᱧ ᱮᱫᱟ ᱛᱮᱦᱮᱧ᱾ ᱟᱨ ᱞᱟᱦᱟ ᱨᱮᱫᱚ ᱱᱤᱛᱚᱜ ᱫᱚᱞᱮ ᱫᱟᱬᱟ ᱞᱟᱦᱟ ᱟᱠᱟᱫ ᱨᱮᱜᱮ ᱯᱩᱨᱟᱹ ᱞᱮ ᱜᱷᱩᱢᱟᱹᱣ ᱞᱮᱱ ᱜᱮ, ᱤᱥᱠᱮ ᱵᱟᱫ ᱠᱤᱨᱤᱧ ᱥᱮᱫ ᱫᱚ ᱨᱟᱠᱟᱵ ᱦᱟᱸᱜ᱾ ᱯᱟᱥᱮᱡ 1:15 ᱜᱟᱱ ᱞᱮᱠᱟᱞᱮ ᱥᱮᱴᱮᱨ ᱠᱟᱱᱟ ᱱᱚᱣᱟ ᱢᱚᱞ ᱵᱷᱤᱛᱨᱤ ᱨᱮ᱾ ᱟᱨ ᱧᱮᱞᱮᱫ ᱠᱟᱱ ᱜᱮᱭᱟ ᱵᱚᱱ ᱦᱟᱸᱜ ᱛᱤᱱᱟᱹᱜ ᱜᱷᱟᱹᱲᱤᱡ ᱫᱟᱬᱟ ᱫᱟᱬᱟ ᱛᱮ ᱥᱚᱢᱚᱭ ᱞᱟᱜᱟᱣ ᱟᱞᱮ ᱠᱟᱱᱟ ᱦᱟᱸᱜ᱾ ᱟᱨ ᱱᱤᱛᱚᱜ ᱫᱚ ᱱᱚᱜᱼᱚᱭ ᱜᱨᱟᱣᱩᱱᱰ ᱯᱷᱞᱳᱨ ᱨᱮᱜᱮ ᱞᱮ ᱫᱟᱬᱟ ᱵᱟᱲᱟᱭᱮᱫᱟ᱾ ᱯᱷᱟᱥᱴ ᱯᱷᱞᱳᱨ ᱞᱮ ᱫᱮᱡᱚᱜ ᱞᱟᱹᱜᱤᱫ᱾ ᱤᱧ ᱦᱟᱭ ᱜᱟᱭᱤᱥ᱾ ᱤᱧ ᱧᱮᱞ ᱢᱮ ᱟᱫᱚ᱾ ᱟᱨ ᱞᱤᱯᱷᱴ ᱪᱮᱫ ᱠᱚ ᱢᱮᱛᱟᱜᱼᱟ? ᱦᱮᱸ? ᱪᱮᱫ ᱠᱚ ᱢᱮᱛᱟᱜᱼᱟ ᱱᱤᱭᱟᱹ ᱫᱚ? ᱥᱴᱤᱭᱟᱨ ᱞᱤᱯᱷᱴ᱾ Going lift. ᱚᱱᱟ ᱞᱮ ᱫᱮᱡ ᱞᱮᱜᱟᱣ ᱠᱟᱱᱟ᱾ ᱢᱚᱡᱽ ᱛᱮ, ᱵᱟᱝᱠᱷᱟᱱ ᱵᱚᱱ ᱵᱷᱤᱸᱫᱟᱹᱲᱚᱜᱼᱟ᱾ ᱱᱤᱛᱚᱜ ᱠᱤᱪᱨᱤᱡ ᱫᱚᱠᱟᱱ ᱞᱮ ᱵᱚᱞᱚ ᱟᱠᱟᱱᱟ᱾ ᱦᱳᱭ᱾ ᱧᱮᱞ ᱞᱮᱜᱟᱭ ᱫᱟ, ᱞᱮᱯᱴᱚᱯ ᱫᱚᱦᱚ ᱵᱟᱲᱟᱭ ᱞᱟᱹᱜᱤᱫ᱾ ᱪᱮᱫ ᱞᱮᱠᱟ ᱡᱩᱛᱩᱜ ᱜᱮᱭᱟ ᱥᱮ ᱵᱟᱝ? ᱛᱤᱱᱟᱹᱜ ᱤᱧᱪ ᱠᱚ ᱞᱟᱜᱟᱜ ᱜᱮᱭᱟ? ᱨᱟᱡᱽᱱᱩ ᱡᱩᱛᱩᱜ ᱜᱮᱭᱟ᱾ ᱢᱟ ᱧᱮᱞ ᱢᱮ ᱛᱮ ᱵᱚᱭᱟ᱾ ᱫᱟᱢ ᱠᱚ ᱧᱮᱞᱟ᱾ 3000 ᱟᱢᱮᱨᱤᱠᱟᱱ ᱴᱩᱨᱤᱥᱴᱟᱨ, ᱦᱮᱸ᱾ ᱯᱨᱟᱭᱤᱥ, ᱯᱨᱟᱭᱤᱥ? 3200᱾ 3200? ᱦᱳᱭ᱾ ᱤᱧ ᱵᱟᱠᱷᱨᱟ ᱢᱤᱫᱴᱮᱡ ᱯᱟᱱᱟᱦᱤᱧ ᱵᱟᱪᱷᱟᱣ ᱞᱟᱹᱜᱤᱫ, ᱦᱮᱸᱫᱮ ᱵᱟᱞᱟ᱾ ᱧᱮᱞᱮᱫ ᱠᱟᱱ ᱜᱮᱭᱟ ᱦᱟᱸᱜ ᱪᱮᱫ ᱞᱮᱠᱟᱧ ᱠᱩᱥᱤᱭᱟᱜᱼᱟ᱾ ᱯᱷᱳᱴᱳ ᱞᱟᱹᱜᱤᱫ ᱚᱸᱰᱮ ᱫᱚ? ᱱᱟᱥᱮᱭᱟᱜ ᱛᱮᱜᱮᱢ ᱞᱟᱸᱜᱟᱭᱮᱱ᱾ ᱱᱤᱭᱟᱹ ᱵᱮᱜᱽ ᱤᱧ ᱠᱩᱥᱤ ᱠᱟᱣᱫᱟ, ᱢᱮᱱᱠᱷᱟᱱ ᱛᱮᱦᱮᱧ ᱫᱚ ᱵᱟᱹᱧ ᱠᱤᱨᱤᱧᱟ᱾ ᱱᱚᱣᱟ ᱡᱟᱭᱜᱟ ᱧᱮᱞ ᱦᱚᱴᱚ ᱠᱟᱜ ᱠᱟᱱᱟ ᱚᱠᱟ ᱴᱷᱮᱡ ᱢᱮᱱᱟᱜᱼᱟ᱾ ᱱᱤᱭᱟᱹ ᱯᱩᱨᱟᱹ ᱠᱳᱣᱟᱞᱤᱴᱤ ᱜᱮ ᱟᱹᱭᱠᱟᱹᱜ ᱠᱟᱱᱟ ᱥᱟᱵ ᱵᱟᱲᱟ ᱨᱮᱦᱚᱸ᱾ ᱛᱟᱣᱜᱟᱨ ᱦᱚᱸ ᱛᱟᱣᱜᱟᱨ ᱜᱮᱭᱟ, ᱡᱟᱦᱟᱸ ᱛᱤᱥ ᱞᱮᱯᱴᱚᱯ ᱧᱩᱨᱦᱟᱹᱜ ᱨᱮᱦᱚᱸ ᱵᱟᱝ ᱪᱤᱠᱟᱹᱜᱼᱟ᱾ ᱜᱤᱫᱽᱨᱟᱹ ᱞᱟᱹᱜᱤᱫ ᱜᱟᱹᱰᱤ ᱞᱮ ᱧᱮᱞ ᱞᱮᱜᱟᱭᱮᱫᱟ, ᱨᱤᱢᱳᱴ ᱣᱟᱞᱟ ᱜᱟᱹᱰᱤ, ᱧᱮᱞ ᱫᱟᱲᱮᱭᱟᱜᱼᱟ ᱵᱚᱱ᱾ ᱟᱨ ᱱᱚᱸᱰᱮ ᱴᱮᱰᱤ ᱵᱤᱭᱟᱨ ᱟᱹᱰᱤ ᱢᱟᱨᱟᱝ᱾ ᱱᱚᱣᱟ ᱠᱚᱨᱮ ᱥᱟᱭᱠᱮᱞ ᱢᱮᱱᱟᱜᱼᱟ᱾ ᱱᱚᱜᱼᱚ ᱠᱷᱩᱵ ᱞᱟᱹᱴᱩ, ᱪᱮᱫ ᱠᱚ ᱢᱮᱛᱟᱜᱼᱟ ᱱᱤᱭᱟᱹ? ᱟᱭᱯᱮᱰ? ᱞᱮᱯᱴᱚᱯ᱾ ᱞᱮᱯᱴᱚᱯ᱾ ᱟᱭᱯᱮᱰ᱾ ᱦᱳᱭ, ᱱᱤᱛᱚᱜ ᱡᱚᱴᱮᱫ ᱞᱮᱜᱟ ᱞᱟᱹᱜᱤᱫ᱾ सबसे बड़ा आईपैड। ᱢᱟ, ᱚᱱᱮ PVR ᱧᱮᱞᱚᱜ ᱠᱟᱱᱟ, ᱥᱤᱱᱮᱢᱟ᱾ ᱥᱤᱱᱮᱢᱟ ᱵᱚᱱ ᱧᱮᱞᱟ, ᱱᱤᱛᱚᱜ ᱚᱠᱟ ᱥᱮᱫ ᱤᱫᱤ ᱵᱚᱱᱟ? ᱱᱚᱸᱰᱮ ᱢᱮᱱᱟᱜᱼᱟ᱾ ᱨᱟᱭᱤᱴ᱾ ᱚᱸᱰᱮ ᱢᱮᱯ ᱢᱮᱱᱟᱜᱼᱟ ᱥᱮ ᱵᱟᱝ? ᱚᱠᱟ ᱥᱮᱫ ᱮᱢ ᱪᱟᱞᱟᱜᱼᱟ? ᱱᱚᱝᱠᱟ ᱱᱚᱸᱰᱮᱢ ᱵᱚᱞᱚᱭᱮᱱᱟ, ᱱᱚᱝᱠᱟ ᱱᱚᱝᱠᱟ ᱛᱮ ᱱᱚᱸᱰᱮ᱾ ᱡᱚᱠᱷᱚᱱ ᱫᱚ ᱪᱮᱫ? ᱚᱸᱰᱮ ᱠᱚ, ᱚᱸᱰᱮ᱾ ᱛᱟᱦᱞᱮ ᱪᱚᱴ ᱨᱮ PVR cinema hall, ᱵᱟᱝ? ᱱᱤᱛ ᱦᱟᱹᱵᱤᱡ ᱯᱷᱟᱥᱴ ᱯᱷᱞᱳᱨ ᱨᱮᱜᱮ ᱢᱮᱱᱟᱜ ᱞᱮᱭᱟ᱾ ᱟᱨ ᱱᱤᱛᱚᱜ ᱱᱚᱸᱰᱮ ᱱᱚᱣᱟ ᱯᱷᱟᱥᱴ ᱯᱷᱞᱳᱨ ᱠᱷᱚᱱ ᱱᱟᱡᱟᱨᱟ ᱦᱟᱸᱜ ᱱᱚᱝᱠᱟ ᱧᱮᱞᱚᱜ ᱠᱟᱱᱟ, ᱯᱩᱨᱟᱹ ᱢᱚᱞ ᱨᱮᱭᱟᱜ᱾ ᱱᱚᱣᱟ ᱟᱭᱯᱮᱰ ᱨᱮ ᱱᱤᱛᱚᱜ ᱱᱚᱣᱟ ᱞᱳᱠᱟᱞ ᱮᱴᱨᱟᱠᱥᱚᱱ ᱤᱧ ᱧᱮᱞ ᱮᱫᱟ, ᱱᱚᱣᱟ ᱪᱮᱫ ᱠᱚ ᱢᱮᱱᱟᱜᱼᱟ᱾ ᱚᱸᱰᱮ ᱵᱚᱱ ᱧᱮᱞ ᱫᱟᱲᱮᱭᱟᱜᱼᱟ, ᱡᱩ ᱢᱮᱱᱟᱜᱼᱟ᱾ ᱟᱨ ᱱᱚᱜᱼᱚ ᱱᱚᱸᱰᱮ, ᱱᱚᱜᱼᱚ ᱱᱚᱣᱟ ᱦᱤᱞ ᱥᱴᱮᱥᱚᱱ ᱤᱧ ᱪᱟᱞᱟᱣ ᱞᱮᱱᱟ, ᱯᱚᱱᱢᱩᱰᱤ ᱦᱤᱞ ᱥᱴᱮᱥᱚᱱ᱾ ᱥᱟᱹᱨᱤ ᱫᱩᱞᱟᱹᱲ ᱛᱚᱞᱟᱥ ᱨᱤᱧ ᱩᱰᱩᱝ ᱞᱮᱱᱟ ᱤᱧ, ᱚᱠᱟᱨᱮ ᱦᱟ ᱪᱟᱸᱫᱚᱧ ᱥᱮᱴᱮᱨᱮᱱᱟ᱾ ᱦᱟᱱᱮ ᱦᱟᱸᱰᱮ ᱟᱭᱯᱷᱳᱱ ᱢᱟ, ᱦᱟᱱᱮ ᱦᱟᱸᱰᱮ, ᱦᱟᱱᱮ᱾ ᱢᱟ ᱠᱤᱨᱤᱧ ᱢᱮ᱾ ᱱᱤᱛᱚᱜ ᱥᱮᱠᱮᱱᱰ ᱯᱷᱞᱳᱨ ᱨᱮᱞᱮ ᱫᱮᱡ ᱮᱱᱟ᱾ ᱟᱨ ᱱᱚᱣᱟ ᱛᱟᱭᱱᱚᱢ ᱱᱟᱠᱷᱟ ᱨᱮᱵᱚᱱ ᱧᱮᱞ ᱫᱟᱲᱮᱭᱟᱜ ᱠᱟᱱᱟ, ᱮᱠᱴᱤᱵᱷᱤᱴᱤ ᱮᱨᱤᱭᱟ ᱠᱟᱱᱟ᱾ ᱱᱚᱰᱮ ᱟᱭᱢᱟ ᱜᱮᱢ ᱠᱚ ᱦᱩᱭᱩᱜ ᱠᱟᱱᱟ᱾ ᱟᱨ ᱵᱳᱨᱰ ᱨᱮᱵᱚᱱ ᱧᱮᱞ ᱫᱟᱲᱮᱭᱟᱜ ᱠᱟᱱᱟ, ᱱᱚᱰᱮ ᱥᱮᱠᱮᱱᱰ ᱯᱷᱞᱳᱨ᱾ ᱟᱨ ᱱᱚᱰᱮ ᱪᱮᱫ ᱠᱚ ᱢᱮᱱᱟᱜᱼᱟ, ᱧᱮᱞ ᱫᱟᱲᱮᱭᱟᱜ ᱠᱟᱱᱟ ᱵᱚᱱ, ᱱᱚᱣᱟ ᱢᱚᱞ ᱵᱷᱤᱛᱨᱤ ᱨᱮᱦᱚᱸ ᱦᱮᱸ ᱱᱤᱝᱠᱟ ᱮᱠᱴᱤᱵᱷᱤᱴᱤ ᱮᱨᱤᱭᱟ ᱢᱮᱱᱟᱜᱼᱟ, ᱜᱮᱢᱤᱝ ᱮᱨᱤᱭᱟ᱾ ᱥᱟᱰᱮ ᱦᱚᱸ ᱥᱟᱰᱮ ᱠᱟᱱᱟ᱾ ᱱᱚᱣᱟ ᱠᱚ ᱪᱮᱫ ᱞᱮᱠᱟ ᱠᱚ ᱦᱤᱡᱩᱜ ᱠᱟᱱᱟ? ᱨᱟᱡᱩ᱾ ᱵᱷᱤᱛᱨᱤ ᱨᱮᱵᱚᱱ ᱧᱮᱞ ᱫᱟᱲᱮᱭᱟᱜ ᱠᱟᱱᱟ, ᱱᱚᱣᱟ ᱨᱚᱯ ᱠᱞᱟᱭᱢᱵᱤᱝ ᱦᱚᱸ ᱢᱮᱱᱟᱜᱼᱟ᱾ ᱧᱮᱞ ᱫᱟᱲᱮᱭᱟᱜ ᱠᱟᱱᱟ ᱵᱚᱱ, ᱱᱚᱰᱮ ᱢᱤᱫᱴᱮᱡ ᱜᱤᱫᱽᱨᱟᱹ ᱱᱚᱣᱟ ᱵᱟᱵᱮᱨ ᱨᱮ ᱛᱟᱲᱟᱢ ᱮᱫᱟ᱾ ᱵᱚᱱ ᱧᱮᱞ ᱫᱟᱲᱮᱭᱟᱜ ᱠᱟᱱᱟ, ᱢᱤᱫᱴᱮᱡ ᱜᱤᱫᱽᱨᱟᱹ ᱜᱟᱹᱰᱤ ᱪᱟᱞᱟᱣ ᱠᱟᱱᱟ, ᱪᱮᱫ ᱞᱮᱠᱟᱭ ᱪᱟᱞᱟᱣ ᱮᱫᱟ ᱜᱟᱹᱰᱤ᱾ ᱧᱮᱞ ᱫᱟᱲᱮᱭᱟᱜ ᱠᱟᱱᱟ ᱵᱚᱱ, ᱜᱟᱹᱰᱤ ᱞᱮᱠᱟ᱾ ᱱᱚᱣᱟ ᱨᱮᱦᱚᱸ ᱜᱮᱢᱤᱝ ᱦᱩᱭᱩᱜ ᱠᱟᱱᱟ᱾ ᱨᱮ ᱚᱠᱚᱭᱴᱟᱜ ᱪᱟᱯᱟᱫ ᱴᱷᱮᱞᱟᱣ ᱫᱟᱲᱮᱭᱟᱜ ᱠᱟᱱᱟ᱾ ᱱᱚᱣᱟ ᱢᱚᱞ ᱵᱷᱤᱛᱨᱤ ᱨᱮᱞᱮ ᱵᱚᱞᱚ ᱟᱠᱟᱱᱟ᱾ ᱢᱚᱞ ᱞᱮᱠᱟ ᱦᱚᱸ ᱵᱟᱝ ᱵᱩᱡᱷᱟᱹᱜ ᱠᱟᱱᱟ, ᱥᱤᱫᱷᱟᱹ ᱪᱮᱫ ᱞᱮᱠᱟ ᱯᱟᱨᱠ ᱞᱮᱠᱟ᱾ पार्क है, ज़्यादा पार्क। खिलौना का ᱠᱷᱤᱞᱳᱱᱟ ᱮᱨᱤᱭᱟ ᱧᱮᱞ ᱫᱟᱲᱮᱭᱟᱜᱼᱟ ᱵᱚᱱ᱾ ᱜᱤᱫᱽᱨᱟᱹ ᱠᱚ ᱠᱚ ᱩᱰᱩᱠ ᱠᱟᱜ ᱠᱚᱣᱟ, ᱟᱨ ᱠᱚ ᱫᱷᱟᱨᱠᱤ ᱵᱟᱲᱟᱭ ᱠᱟᱱᱟ᱾ ᱠᱤᱱᱛᱩ ᱯᱨᱟᱭᱵᱷᱮᱴ ᱵᱟᱹᱱᱩᱜᱼᱟ, ᱠᱤᱱᱛᱩ ᱥᱚᱨᱠᱟᱨᱤ ᱜᱮ ᱦᱟᱸᱜ᱾ ᱚ, ᱪᱮᱫ ᱱᱚᱣᱟ? ᱪᱚᱴ ᱠᱷᱚᱱ ᱱᱚᱣᱟ ᱮᱠᱴᱤᱵᱷᱤᱴᱤ ᱮᱨᱤᱭᱟ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱧᱮᱞᱚᱜ ᱠᱟᱱᱟ᱾ ᱯᱩᱨᱟᱹ ᱞᱟᱭᱤᱴ ᱛᱮᱠᱚ ᱰᱤᱡᱟᱭᱤᱱ ᱠᱟᱫᱟ ᱟᱹᱰᱤ ᱢᱚᱡᱽ᱾ ᱫᱟᱬᱟ ᱫᱟᱬᱟ ᱛᱮ ᱦᱟᱸᱜ ᱱᱤᱛᱚᱜ 3:30 ᱵᱟᱡᱮ ᱠᱟᱱᱟ, 2.5 ᱜᱷᱚᱱᱴᱟ ᱜᱟᱱ ᱞᱮ ᱫᱟᱬᱟ ᱠᱮᱫᱟ᱾ ᱢᱳᱵᱟᱭᱤᱞ ᱨᱮᱦᱚᱸ ᱱᱤᱛᱚᱜ ᱵᱷᱤᱰᱤᱭᱳ ᱵᱷᱤᱰᱤᱭᱳ ᱛᱮ ᱵᱮᱴᱨᱤ ᱦᱚᱸ ᱪᱟᱵᱟᱜ ᱠᱟᱱᱟ ᱦᱟᱸᱜ᱾ ᱛᱤᱱᱟᱹᱜ ᱜᱷᱟᱹᱲᱤᱡ ᱫᱟᱬᱟ ᱦᱩᱭ ᱫᱟᱲᱮᱭᱟᱜ ᱠᱟᱱᱟ ᱦᱟᱸᱜ᱾ ᱱᱚᱰᱮ ᱵᱚᱱ ᱧᱮᱞ ᱫᱟᱲᱮᱭᱟᱜ ᱠᱟᱱᱟ ᱜᱷᱚᱲᱟ ᱨᱮᱥ ᱞᱟᱹᱜᱤᱫ᱾ ᱚᱸᱰᱮ ᱫᱮᱡ ᱠᱟᱛᱮᱢ ᱫᱮᱡ ᱫᱟᱲᱮᱭᱟᱜᱼᱟ, ᱚᱸᱰᱮᱢ ᱨᱮᱥᱤᱝ ᱫᱟᱲᱮᱭᱟᱜᱼᱟ᱾ ᱱᱤᱭᱟᱹ ᱢᱚᱞ ᱨᱮ ᱫᱟᱬᱟ ᱫᱟᱬᱟ ᱛᱮ ᱫᱟᱬᱟ ᱞᱟᱸᱜᱟ ᱦᱩᱭ ᱠᱟᱱᱟ, ᱱᱟᱥᱮᱱᱟᱜ ᱡᱤᱨᱟᱹᱜ ᱦᱩᱭᱩᱜᱼᱟ᱾ ᱟᱨ ᱛᱟᱭᱱᱚᱢ ᱥᱮᱫ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱧᱮᱞᱚᱜ ᱠᱟᱱᱟ ᱵᱮᱠᱜᱨᱟᱣᱩᱱᱰ ᱨᱮ, ᱛᱤᱱᱟᱹᱜ ᱞᱟᱹᱴᱩ ᱢᱚᱞ ᱧᱮᱞᱚᱜ ᱠᱟᱱᱟ᱾ ᱟᱨ ᱞᱟᱥᱴ ᱚᱠᱛᱮ ᱨᱮ ᱦᱩᱭ ᱠᱟᱱᱟ ᱱᱤᱛᱚᱜ, ᱪᱮᱫᱟᱜ ᱥᱮ ᱡᱟᱹᱥᱛᱤ ᱦᱚᱲ ᱠᱟᱱ ᱛᱤᱧᱟᱹ᱾ ᱱᱤᱭᱟᱹ ᱢᱚᱞ ᱫᱚ ᱤᱱᱰᱤᱭᱟ ᱨᱮᱭᱟᱜ ᱞᱟᱨᱡᱮᱥᱴ ᱢᱚᱞ ᱠᱟᱱᱟ, ᱢᱮᱱ ᱞᱮᱠᱷᱟᱡ ᱵᱚᱱ ᱱᱤᱭᱟᱹ ᱫᱚ ᱡᱚᱛᱚ ᱠᱷᱚᱱ ᱞᱟᱹᱴᱩ ᱢᱚᱞ ᱠᱟᱱᱟ᱾ ᱟᱨ ᱱᱚᱣᱟ ᱢᱚᱞ ᱫᱚ ᱱᱚᱣᱟ ᱠᱮᱨᱟᱞᱟ ᱨᱮᱜᱮ ᱢᱮᱱᱟᱜᱼᱟ ᱡᱚᱛᱚ ᱠᱷᱚᱱ ᱞᱟᱹᱴᱩ ᱫᱚ᱾ ᱟᱨ ᱴᱳᱴᱟᱞ ᱨᱮᱵᱚᱱ ᱧᱮᱞ ᱞᱮᱠᱷᱟᱱ ᱱᱚᱣᱟ ᱞᱩᱞᱩ ᱢᱚᱞ ᱯᱟᱸᱪᱴᱤ ᱢᱮᱱᱟᱜᱼᱟ ᱴᱳᱴᱟᱞ ᱨᱮ᱾ ᱞᱚᱠᱷᱱᱚᱣ ᱨᱮ ᱢᱮᱱᱟᱜᱼᱟ, ᱛᱨᱤᱵᱚᱱᱫᱨᱚᱢ ᱨᱮ ᱢᱮᱱᱟᱜᱼᱟ, ᱟᱨ ᱠᱳᱪᱤ ᱨᱮ, ᱟᱨ ᱵᱟᱨ ᱡᱟᱭᱜᱟ ᱨᱮᱫᱚ ᱚᱠᱟ ᱠᱚᱨᱮ ᱪᱚ᱾ ᱱᱚᱣᱟ ᱢᱚᱞ ᱵᱷᱤᱛᱨᱤ ᱨᱮᱦᱚᱸ ᱱᱚᱰᱮ ᱵᱚᱱ ᱧᱮᱞ ᱫᱟᱲᱮᱭᱟᱜ ᱠᱟᱱᱟ ᱥᱤᱱᱮᱢᱟ ᱦᱚᱞ ᱢᱮᱱᱟᱜᱼᱟ, PVR, ᱟᱨ ᱡᱚᱛᱚ IMAX ᱣᱟᱞᱟ ᱠᱟᱱᱟ, ᱟᱨ 4DX᱾ ᱱᱚᱰᱮ ᱵᱚᱱ ᱧᱮᱞ ᱫᱟᱲᱮᱭᱟᱜ ᱠᱟᱱᱟ ᱦᱤᱱᱫᱤ ᱯᱷᱤᱞᱢ ᱦᱚᱸ ᱞᱟᱜᱟᱜ ᱠᱟᱱᱟ, ᱫᱳ ᱟᱣᱨ ᱫᱳ ᱯᱭᱟᱨ, ᱦᱟᱝ? ᱟᱨ ᱪᱮᱫ ᱠᱚ ᱢᱮᱱᱟᱜᱼᱟ ᱦᱤᱱᱫᱤ ᱣᱟᱞᱟ? ᱢᱤᱫᱴᱮᱡ ᱜᱮ ᱦᱟᱝ, ᱫᱳ ᱟᱣᱨ ᱫᱳ ᱯᱭᱟᱨ, ᱮᱠᱮᱱ ᱢᱚᱛᱚ ᱜᱮ ᱦᱟᱝ? ᱱᱤᱛᱚᱜ ᱞᱟᱜᱟᱜᱼᱟ᱾ ᱞᱮᱴᱮᱥᱴ ᱟᱭᱯᱷᱳᱱ ᱱᱤᱛᱚᱜ ᱱᱚᱰᱮ ᱞᱮ ᱧᱮᱞ ᱞᱮᱜᱟᱭ ᱞᱟᱹᱜᱤᱫ, ᱥᱟᱵ ᱞᱮᱜᱟᱭ ᱫᱟᱭ ᱟᱭᱯᱷᱳᱱ᱾ ᱢᱟ ᱥᱟᱵ ᱞᱮᱜᱟ ᱞᱮ, ᱠᱮᱢᱮᱨᱟ ᱠᱚ ᱴᱮᱥᱴ ᱢᱮ ᱪᱮᱫ ᱞᱮᱠᱟ᱾ ᱵᱟᱝ ᱪᱷᱟᱰᱟᱜᱼᱟ᱾ ᱵᱟᱝ ᱪᱷᱟᱰᱟᱜᱼᱟ, ᱚᱱᱠᱟ ᱠᱟᱛᱮ ᱜᱮ᱾ ᱟᱭᱯᱷᱳᱱ 15 ᱦᱟᱸᱜ᱾ 15 ᱥᱤᱨᱤᱡᱽ ᱠᱟᱱᱟ ᱛᱚ᱾ ᱱᱤᱛᱚᱜ ᱴᱤᱵᱷᱤ ᱫᱚᱠᱟᱱ ᱥᱮᱫ ᱞᱮ ᱦᱮᱡ ᱠᱟᱱᱟ, ᱟᱨ ᱱᱚᱣᱟ ᱵᱮᱠ ᱵᱮᱠ ᱥᱟᱭᱤᱰ ᱨᱮᱵᱚᱱ ᱧᱮᱞ ᱫᱟᱲᱮᱭᱟᱜᱼᱟ, ᱟᱭᱢᱟ ᱰᱷᱮᱨ ᱴᱤᱵᱷᱤ ᱢᱮᱱᱟᱜᱼᱟ᱾ 8000 ᱨᱮᱰᱤ ᱠᱚ ᱱᱤᱭᱟᱹ ᱢᱟ, 8000᱾ ᱵᱟᱱᱟᱨ ᱢᱚᱥᱛᱤ ᱠᱮᱫᱟᱢ? ᱣᱟᱥᱤᱝᱚᱜᱼᱟ ᱥᱮ ᱪᱮᱫ? ᱫᱟᱬᱟ ᱫᱟᱬᱟ ᱛᱮ ᱱᱤᱛᱚᱜ ᱠᱟᱨᱤᱵ 4, 4:30 ᱵᱟᱡᱮᱭᱮᱱᱟ᱾ ᱟᱹᱰᱤ ᱜᱷᱟᱹᱲᱤᱡ ᱞᱮ ᱫᱟᱬᱟ ᱠᱮᱫᱟ, ᱮᱱᱦᱚᱸ ᱵᱟᱞᱮ ᱫᱟᱬᱟ ᱯᱩᱨᱟᱹᱣ ᱫᱟᱲᱮᱭᱟᱫᱟ᱾ ᱱᱤᱛᱚᱜ ᱨᱩᱣᱟᱹᱲ ᱨᱮᱭᱟᱜ ᱥᱚᱢᱚᱭ ᱦᱩᱭᱩᱜ ᱠᱟᱱᱟ᱾ ᱛᱚᱵᱮ ᱛᱮᱦᱮᱧ ᱵᱚᱱ ᱧᱮᱞ ᱠᱮᱫᱟ ᱡᱚᱛᱚ ᱠᱷᱚᱱ ᱞᱟᱹᱴᱩ, ᱤᱱᱰᱤᱭᱟ ᱨᱮ ᱡᱚᱛᱚ ᱠᱷᱚᱱ ᱞᱟᱹᱴᱩᱣᱟᱜ ᱢᱚᱞ, ᱱᱚᱣᱟ ᱫᱚ ᱛᱟᱦᱮᱸ ᱠᱟᱱᱟ ᱞᱩᱞᱩ ᱢᱚᱞ᱾ ᱟᱨ ᱱᱚᱣᱟ ᱪᱚᱴ ᱠᱷᱚᱱ ᱰᱤᱡᱟᱭᱤᱱ ᱫᱚ ᱱᱚᱝᱠᱟ ᱧᱮᱞᱚᱜ ᱠᱟᱱᱟ, ᱟᱹᱰᱤ ᱢᱟᱨᱟᱝ ᱮᱨᱤᱭᱟ ᱛᱮ ᱧᱮᱞᱚᱜ ᱠᱟᱱᱟ ᱱᱚᱜᱼᱚ ᱱᱚᱝᱠᱟ᱾ ᱴᱷᱤᱠ ᱜᱮᱭᱟ, ᱛᱚᱵᱮ ᱱᱤᱛᱚᱜ ᱵᱚ ᱨᱩᱣᱟᱹᱲ ᱞᱮᱱ ᱜᱮ, ᱟᱨᱦᱚᱸ ᱵᱚᱱ ᱧᱟᱯᱟᱢᱚᱜᱼᱟ᱾ ᱟᱨ ᱱᱤᱛᱚᱜ ᱫᱟᱬᱟ ᱢᱚᱠᱚᱧ ᱦᱩᱭᱱᱟ, ᱟᱨ ᱱᱚᱜᱼᱚᱭ ᱞᱮᱸᱜᱟ ᱦᱩᱭ ᱠᱟᱱᱟ᱾ ᱱᱤᱛᱚᱜ ᱱᱚᱣᱟ ᱞᱤᱯᱷᱴ ᱛᱮ ᱯᱷᱮᱰᱚᱜ ᱦᱩᱭᱩᱜᱼᱟ᱾